ᱢᱟᱹᱭ, ᱟᱢᱟᱜ ᱧᱩᱛᱩᱢ ᱫᱚ ᱪᱮᱫ ᱛᱟᱢ? ᱚᱱᱤᱥᱟ ᱥᱚᱨᱮᱱ᱾ ᱯᱚᱨᱤᱠᱠᱷᱟᱢ ᱫᱩᱲᱩᱵ ᱞᱮᱱᱟ? ᱦᱳᱭ, ᱫᱩᱲᱩᱵ᱾ ᱪᱮᱫ ᱞᱮᱠᱟ ᱦᱩᱭ ᱠᱟᱱ ᱛᱟᱢᱟ? ᱱᱟᱯᱟᱭ ᱜᱮ᱾ ᱵᱟᱹᱵᱩ, ᱟᱢᱟᱜ ᱫᱚ ᱪᱤᱞᱤ ᱛᱟᱢ ᱧᱩᱛᱩᱢ? ᱨᱳᱢᱮᱱ ᱢᱩᱨᱢᱩ᱾ ᱚᱠᱟ ᱠᱷᱚᱱᱮᱢ ᱦᱮᱡ ᱠᱟᱱᱟ? ᱤᱧ ᱫᱚᱧ ᱦᱮᱡ ᱠᱟᱱᱟ ᱠᱷᱟᱛᱲᱟ ᱠᱷᱚᱱ᱾ ᱟᱨ ᱪᱮᱫ ᱞᱮᱠᱟ ᱯᱚᱨᱤᱠᱠᱷᱟ ᱦᱩᱭᱮᱱ ᱛᱟᱢᱟ? ᱠᱷᱩᱵ ᱵᱷᱟᱞᱮ᱾ ᱵᱷᱟᱜᱮ ᱜᱮ᱾ ᱵᱟᱹᱵᱩ, ᱟᱢᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱥᱛᱤ ᱥᱚᱝᱠᱚᱨ ᱢᱚᱦᱟᱱᱛᱤ᱾ ᱟᱫᱚ ᱟᱢ ᱫᱚ ᱱᱚᱱ ᱥᱟᱱᱛᱟᱞ ᱠᱟᱱ ᱛᱟᱵᱚᱱᱟᱢ, ᱛᱟᱭ ᱛᱚ? ᱦᱳᱭ᱾ ᱟᱫᱚ ᱪᱮᱫ ᱞᱮᱠᱟ ᱱᱚᱣᱟ ᱯᱚᱨᱤᱠᱠᱷᱟ ᱮᱢ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱯᱚᱨᱤᱠᱠᱷᱟ ᱱᱟᱯᱟᱭ ᱜᱮ ᱦᱩᱭ ᱠᱟᱱᱟ᱾ ᱱᱟᱯᱟᱭ ᱜᱮ ᱦᱩᱭ ᱠᱟᱱᱟ ᱵᱟᱝ? ᱟᱨ ᱢᱚᱱᱮ ᱦᱩᱭᱩᱜ ᱠᱟᱱᱟ ᱪᱮᱫ ᱞᱮᱠᱟ ᱞᱮᱠᱷᱟᱱ ᱵᱷᱟᱹᱜᱤ ᱠᱚᱜᱼᱟ ᱟᱨᱦᱚᱸ? ᱟᱢ ᱫᱚ ᱤᱧ ᱥᱮᱫ ᱪᱮᱫ ᱮᱢ ᱛᱤᱸᱜᱩ ᱟᱠᱟᱱᱟ? ᱟᱢ ᱫᱚ ᱪᱟᱞᱟᱜ ᱢᱮ᱾ ᱟᱨᱦᱚᱸ ᱪᱮᱫ ᱞᱮᱠᱟ ᱞᱮᱠᱷᱟᱱ ᱵᱷᱟᱹᱜᱤ ᱦᱩᱭᱩᱜᱼᱟ? ᱟᱨᱦᱚᱸ ᱢᱟᱱᱮ ᱥᱴᱟᱰᱤ ᱦᱩᱭᱩᱜᱼᱟ ᱟᱨᱠᱤ, ᱵᱟᱹᱲᱛᱤ᱾ ᱟᱨ ᱱᱩᱠᱩ ᱯᱚᱨᱤᱠᱠᱷᱟ ᱵᱮᱵᱚᱥᱛᱷᱟ ᱨᱮ ᱟᱨᱦᱚᱸ ᱪᱮᱫ ᱠᱚ ᱫᱚᱨᱠᱟᱨ ᱦᱮᱱᱟᱜᱼᱟ? ᱪᱮᱫ ᱞᱮᱠᱟ ᱞᱮᱠᱷᱟᱱ ᱟᱨᱦᱚᱸ ᱵᱷᱟᱹᱜᱤ ᱠᱚᱜᱼᱟ? ᱯᱚᱨᱤᱠᱠᱷᱟ ᱵᱮᱵᱚᱥᱛᱷᱟ ᱱᱟᱯᱟᱭ ᱜᱮ᱾ ᱱᱟᱯᱟᱭ ᱜᱮᱭᱟ ᱵᱟᱝ? ᱦᱮᱸ, ᱟᱪᱪᱷᱟ, ᱴᱷᱤᱠ ᱜᱮᱭᱟ᱾ ᱤᱧ ᱫᱚ ᱪᱮᱫ ᱮᱢ ᱠᱚᱭᱚᱜ ᱠᱟᱫᱮᱭᱟ? ᱩᱱᱠᱩ ᱤᱱᱴᱟᱨᱵᱷᱤᱭᱩ ᱛᱟᱢ? ᱟᱢ ᱛᱟᱦᱮᱱ᱾ ᱢᱟᱹᱭ, ᱟᱢ ᱫᱚ ᱚᱠᱟ ᱠᱷᱚᱱᱮᱢ ᱦᱮᱡ ᱟᱠᱟᱱᱟ? ᱦᱮᱸ? ᱟᱢ ᱜᱮ ᱟᱲᱟᱰᱟᱝ ᱠᱷᱚᱱᱮᱢ ᱦᱮᱡ ᱟᱠᱟᱱᱟ? ᱪᱮᱫ ᱞᱮᱠᱟ ᱯᱚᱨᱤᱠᱠᱷᱟ ᱦᱩᱭᱮᱱ ᱛᱟᱢᱟ? ᱱᱟᱯᱟᱭ ᱜᱮ ᱦᱩᱭᱱᱟ᱾ ᱟᱢᱟᱜ ᱧᱩᱛᱩᱢ ᱫᱚ ᱪᱮᱫ ᱛᱟᱢ? ᱚᱯᱚᱨᱱᱟ ᱢᱩᱨᱢᱩ᱾ ᱟᱪᱪᱷᱟ᱾ ᱵᱟᱹᱵᱩ, ᱟᱢ ᱫᱚ ᱚᱠᱟ ᱠᱷᱚᱱᱮᱢ ᱦᱮᱡ ᱟᱠᱟᱱᱟ? ᱛᱟᱞᱰᱟᱝᱨᱟ ᱛᱷᱮᱠᱮ᱾ ᱪᱤᱞᱤ ᱛᱟᱢ ᱧᱩᱛᱩᱢ? ᱵᱚᱨᱩᱱ ᱢᱟᱞ᱾ ᱟᱪᱪᱷᱟ, ᱪᱮᱫ ᱞᱮᱠᱟ, ᱵᱚᱨᱩᱱ? ᱢᱟᱞ᱾ ᱢᱟᱞ, ᱪᱮᱫ ᱞᱮᱠᱟ ᱯᱚᱨᱤᱠᱠᱷᱟ ᱦᱩᱭᱮᱱ ᱛᱟᱢᱟ? ᱵᱷᱟᱜᱮ ᱜᱮ᱾ ᱚᱠᱟᱨᱮᱢ ᱯᱟᱲᱦᱟᱜ ᱠᱟᱱᱟ ᱟᱢ ᱫᱚ? PRMS college. ᱟᱪᱪᱷᱟ, ᱟᱢ ᱫᱚ ᱪᱮᱫ ᱨᱮᱢ ᱯᱟᱲᱦᱟᱜ ᱠᱟᱱᱟ? ᱥᱟᱱᱛᱟᱞᱤ? ᱦᱮᱸ, ᱥᱟᱱᱛᱟᱞᱤ ᱚᱱᱟᱨᱥ᱾ ᱥᱟᱱᱛᱟᱞᱤ ᱚᱱᱟᱨᱥ᱾ ᱢᱟᱹᱭ, ᱟᱯᱮ ᱫᱚ ᱚᱠᱟ ᱠᱷᱚᱱ ᱯᱮ ᱦᱮᱡ ᱟᱠᱟᱱᱟ? ᱟᱢ ᱫᱚ ᱚᱠᱟ ᱠᱷᱚᱱᱮᱢ ᱦᱮᱡ ᱟᱠᱟᱱᱟ? ᱤᱧ ᱫᱚ ᱥᱩᱠᱩᱢᱤ ᱠᱷᱚᱱᱤᱧ ᱦᱮᱡ ᱟᱠᱟᱱᱟ᱾ ᱟᱨ ᱪᱮᱫ ᱞᱮᱠᱟ ᱯᱚᱨᱤᱠᱠᱷᱟ ᱦᱩᱭᱱᱟ? ᱢᱚᱴᱟᱢᱩᱴᱤ ᱵᱷᱟᱞᱮ ᱜᱮ ᱦᱩᱭ ᱟᱠᱟᱱᱟ᱾ ᱟᱪᱪᱷᱟ, ᱢᱟᱹᱭ, ᱟᱢ ᱫᱚ? ᱤᱧ ᱦᱚᱸ ᱥᱩᱥᱩᱱᱤᱭᱟ ᱠᱷᱚᱱ ᱜᱤᱧ ᱦᱮᱡ ᱟᱠᱟᱱᱟ᱾ ᱟᱨ ᱪᱮᱫ ᱞᱮᱠᱟ ᱯᱚᱨᱤᱠᱠᱷᱟ ᱦᱩᱭᱱᱟ? ᱦᱮᱸ, ᱢᱚᱴᱟᱢᱩᱴᱤ ᱦᱩᱭ ᱟᱠᱟᱱᱟ᱾ ᱢᱟᱹᱭ, ᱟᱢ ᱫᱚ? ᱤᱧᱟᱹᱜ ᱧᱩᱛᱩᱢ ᱫᱚ ᱯᱩᱨᱱᱤᱢᱟ ᱦᱮᱢᱵᱨᱚᱢ᱾ ᱚᱠᱟ ᱠᱷᱚᱱᱮᱢ ᱦᱮᱡ ᱟᱠᱟᱱᱟ? ᱤᱧ ᱫᱚ ᱨᱟᱱᱤᱜᱚᱸᱡᱽ ᱠᱷᱚᱱᱤᱧ ᱦᱮᱡ ᱟᱠᱟᱱᱟ᱾ ᱚᱠᱟᱨᱮᱢ ᱯᱟᱲᱦᱟᱜ ᱠᱟᱱᱟ? ᱨᱟᱱᱤᱜᱚᱸᱡᱽ ᱜᱟᱨᱞᱥ ᱠᱚᱞᱮᱡᱽ ᱨᱮ᱾ ᱪᱮᱫ ᱨᱮᱢ ᱯᱟᱲᱦᱟᱜ ᱪᱚ? ᱠᱚᱞᱮᱡᱽ ᱛᱷᱟᱨᱰ ᱤᱭᱟᱨ ᱨᱮ᱾ ᱪᱮᱫ ᱪᱮᱫ ᱥᱟᱵᱡᱮᱠᱴ ᱠᱚ ᱡᱟᱦᱟᱸ ᱦᱮᱱᱟᱜ ᱛᱟᱢᱟ? ᱥᱟᱱᱛᱟᱞᱤ ᱚᱱᱟᱨᱥ ᱛᱤᱧ᱾ ᱟᱪᱪᱷᱟ, ᱟᱨ ᱪᱮᱫ ᱞᱮᱠᱟ ᱯᱚᱨᱤᱠᱠᱷᱟ ᱦᱩᱭᱮᱱ ᱛᱟᱢᱟ? ᱯᱚᱨᱤᱠᱠᱷᱟ ᱵᱷᱟᱜᱮ ᱦᱩᱭ ᱠᱟᱱᱟ᱾ ᱟᱨ ᱢᱚᱱᱮ ᱦᱩᱭᱩᱜ ᱠᱟᱱᱟ ᱟᱨᱦᱚᱸ ᱱᱚᱝᱠᱟ ᱞᱮᱠᱷᱟᱱ ᱵᱷᱟᱜᱮ ᱦᱩᱭᱩᱜᱼᱟ? ᱢᱚᱱᱮ ᱦᱩᱭᱩᱜ ᱠᱟᱱᱟ ᱟᱨᱦᱚᱸ ᱱᱚᱝᱠᱟ ᱡᱩᱫᱤ ᱦᱤᱡᱩᱜᱼᱟ ᱯᱚᱨᱮᱨ ᱵᱚᱪᱷᱚᱨ ᱟᱨᱦᱚᱸ᱾ ᱦᱮᱸ, ᱢᱟᱹᱭ, ᱟᱢ ᱫᱚ ᱚᱠᱟ ᱠᱷᱚᱱᱮᱢ ᱦᱮᱡ ᱟᱠᱟᱱᱟ? ᱥᱚᱫᱚᱱᱯᱩᱨ ᱠᱷᱚᱱ᱾ ᱫᱤᱭᱮ ᱪᱮᱫ ᱞᱮᱠᱟ ᱯᱚᱨᱤᱠᱠᱷᱟ ᱦᱩᱭᱱᱟ? ᱵᱷᱟᱜᱮ ᱜᱮ᱾ ᱟᱢ ᱦᱚᱸ ᱥᱟᱱᱛᱟᱞᱤ ᱜᱮᱢ ᱯᱟᱲᱦᱟᱜᱼᱟ? ᱦᱮᱸ, ᱥᱟᱱᱛᱟᱞᱤ ᱚᱱᱟᱨᱥ᱾ ᱢᱟᱹᱭ, ᱟᱢ ᱫᱚ ᱚᱠᱟ ᱠᱷᱚᱱᱮᱢ ᱦᱮᱡ ᱟᱠᱟᱱᱟ? ᱨᱟᱱᱤᱵᱟᱸᱫᱷ ᱠᱷᱚᱱ᱾ ᱦᱮᱸ? ᱨᱟᱱᱤᱵᱟᱸᱫᱷ᱾ ᱨᱟᱱᱤᱵᱟᱸᱫᱷ ᱠᱷᱚᱱ? ᱨᱟᱱᱤᱵᱟᱸᱫᱷ ᱫᱚ ᱥᱮᱱᱴᱟᱨ ᱦᱮᱱᱟᱜ ᱛᱚ ᱱᱚᱰᱮ ᱫᱚ? ᱦᱮᱸ, ᱠᱤᱱᱛᱩ ᱥᱮᱱᱴᱟᱨ ᱱᱚᱰᱮ᱾ ᱟᱪᱪᱷᱟ, ᱵᱟᱦ᱾ ᱢᱟᱹᱭ, ᱟᱢ ᱫᱚ ᱚᱠᱟ ᱠᱷᱚᱱᱮᱢ ᱦᱮᱡ ᱟᱠᱟᱱᱟ? ᱤᱧ ᱫᱚ ᱱᱤᱛᱚᱜ ᱫᱚ ᱵᱟᱸᱠᱩᱲᱟ ᱨᱮᱜᱮ ᱢᱤᱱᱟᱹᱧᱟ᱾ ᱚᱠᱟᱨᱮᱢ ᱯᱟᱲᱦᱟᱜᱼᱟ? ᱦᱮᱸ, ᱵᱟᱸᱠᱩᱲᱟ ᱵᱤᱥᱥᱚᱵᱤᱫᱽᱫᱟᱞᱚᱭ ᱨᱮ᱾ ᱪᱮᱫ ᱨᱮᱪᱚᱢ ᱯᱟᱲᱦᱟᱜ ᱠᱟᱱ? ᱥᱟᱱᱛᱟᱲᱤ᱾ ᱟᱢ ᱫᱚ ᱚᱧᱡᱚᱱ ᱜᱚᱢᱠᱮ ᱨᱮᱱ ᱥᱴᱩᱰᱮᱱᱴ ᱠᱟᱱᱟᱢ? ᱜᱚᱢᱠᱮ, ᱟᱢ ᱦᱚᱸ ᱱᱮᱥ ᱮᱢ ᱫᱩᱲᱩᱵ ᱞᱮᱱ ᱛᱟᱵᱚᱱᱟ? ᱦᱮᱸ᱾ ᱱᱚᱣᱟ ᱨᱮ, ᱱᱚᱣᱟ ᱨᱮ᱾ ᱯᱚᱨᱤᱠᱠᱷᱟ ᱨᱮᱢ ᱫᱩᱲᱩᱵ ᱞᱮᱱᱟ? ᱱᱚᱣᱟ ᱨᱮ᱾ ᱦᱮᱸ, ᱦᱳᱭ᱾ ᱦᱳᱭ, ᱫᱩᱲᱩᱵ ᱮᱱᱟᱹᱧ᱾ ᱟᱫᱚ ᱪᱮᱫ ᱞᱮᱠᱟ ᱦᱩᱭᱮᱱ ᱛᱟ? ᱵᱟᱹᱧ ᱞᱟᱹᱭᱟ, ᱞᱟᱹᱭ ᱫᱚ ᱟᱢ ᱜᱮᱢ ᱧᱮᱞᱟ᱾ ᱟᱪᱪᱷᱟ᱾ ᱟᱨᱦᱚᱸ ᱡᱟᱦᱟᱸ ᱛᱤᱱ ᱫᱤᱱ ᱦᱚᱲᱢᱚ ᱡᱤᱣᱤ ᱛᱟᱦᱮᱱᱟ, ᱩᱱ ᱫᱤᱱᱮᱢ ᱫᱩᱲᱩᱵ ᱛᱟᱵᱚᱱᱟ? ᱦᱮᱸ᱾ ᱟᱪᱪᱷᱟ᱾ ᱚᱵᱚᱥᱥᱚ ᱜᱚᱛᱚ ᱵᱚᱪᱷᱚᱨ ᱫᱚᱧ ᱰᱨᱚᱯ ᱞᱮᱫᱟ, ᱰᱨᱚᱯ ᱢᱚᱱ ᱠᱚ ᱠᱟᱹᱴᱤᱡ᱾ ᱟᱪᱪᱷᱟ᱾ ᱱᱮᱥ ᱫᱚ ᱯᱷᱟᱭᱱᱟᱞ ᱱᱟᱜ ᱠᱷᱟᱱ ᱚᱱᱟ ᱚᱱᱛᱮ ᱟᱨᱚ ᱚᱱᱛᱮᱧ ᱢᱩᱪᱟᱹᱫ ᱞᱮᱜᱮ᱾ ᱟᱪᱪᱷᱟ, ᱴᱷᱤᱠ ᱜᱮᱭᱟ, ᱱᱟᱯᱟᱭ ᱛᱟᱦᱮᱱ ᱛᱟᱵᱚᱱ ᱢᱮ᱾ ᱢᱤᱱᱟᱹᱧ ᱜᱮᱭᱟ᱾ ᱦᱮᱸ, ᱢᱮᱱᱟᱢ ᱜᱮᱭᱟ, ᱦᱮᱸ? ᱢᱤᱱᱟᱹᱧ ᱜᱮᱭᱟ᱾ ᱦᱮᱸ, ᱟᱪᱪᱷᱟ᱾ ᱟᱪᱪᱷᱟ, ᱟᱢ ᱥᱟᱶ ᱧᱟᱯᱟᱢᱚᱜ ᱞᱟᱹᱜᱤᱫ ᱛᱮᱜᱤᱧ ᱞᱟᱹᱭ ᱠᱮᱫᱟ, ᱢᱮᱱᱫᱟᱹᱧ ᱦᱟᱯᱮᱧ ᱧᱟᱢᱮᱭᱟ ᱥᱮ ᱵᱟᱝ᱾ ᱢᱤᱱᱟᱹᱧ ᱜᱮᱭᱟ᱾ ᱨᱟᱱᱤᱜᱚᱸᱡᱽ ᱨᱮ ᱥᱮᱱᱴᱟᱨ ᱛᱟᱦᱮᱸ ᱠᱟᱱᱟ, ᱟᱢ ᱫᱚ ᱚᱸᱰᱮ ᱪᱮᱫᱟᱜ ᱵᱟᱢ ᱮᱢ ᱞᱮᱫᱟ? ᱨᱟᱱᱤᱜᱚᱸᱡᱽ ᱨᱮ ᱮᱠᱷᱚᱱ ᱤᱧ ᱫᱚ ᱚᱲᱟᱜ ᱨᱮ ᱢᱤᱱᱟᱹᱧ ᱠᱟᱫᱤᱧᱟ ᱛᱚ᱾ ᱟᱢ ᱫᱚ ᱚᱲᱟᱜ ᱠᱷᱚᱱ ᱦᱮᱡ ᱠᱟᱱᱟ ᱥᱮ ᱨᱟᱱᱤᱜᱚᱸᱡᱽ ᱠᱷᱚᱱ? ᱥᱩᱥᱩᱱᱤᱭᱟ᱾ ᱥᱩᱥᱩᱱᱤᱭᱟ, ᱪᱮᱫ ᱟᱹᱛᱩ ᱛᱟᱯᱮ? ᱟᱹᱛᱩ ᱫᱚ ᱵᱟᱵᱚᱱᱰᱤᱦᱟᱹ᱾